ᱯᱮᱸᱭᱟᱡᱽ ᱟᱲᱟᱜ᱾ ᱱᱤᱭᱟᱹ ᱜᱮ ᱫᱟᱜ ᱚᱰᱚᱠᱚᱜ ᱠᱟᱱᱟ᱾ ᱰᱟᱠᱛᱟᱨᱤᱧ ᱢᱮᱛᱟᱭ ᱠᱟᱱᱟ, ᱯᱩᱨᱟᱹ ᱞᱚᱞᱚ ᱜᱮ, ᱥᱟᱹᱨᱤ ᱜᱮ ᱞᱚᱞᱚ ᱜᱮ ᱚᱰᱚᱠᱚᱜ ᱠᱟᱱᱟ᱾ ᱫᱩᱜᱤ ᱚᱰᱚᱠᱚᱜ ᱠᱟᱱ ᱫᱚ ᱫᱟᱜ ᱵᱷᱤᱛᱨᱤ ᱠᱷᱚᱱᱟᱜ᱾ ᱞᱚᱞᱚ ᱜᱮ ᱚᱰᱚᱠᱚᱜᱼᱟ ᱪᱮ? ᱟᱨ ᱛᱮᱦᱮᱧ ᱦᱚᱸ ᱯᱩᱨᱟᱹ ᱚᱱᱠᱟ ᱜᱮ ᱠᱩᱦᱲᱟᱹ ᱠᱟᱜᱼᱟᱭ᱾ ᱟᱨᱮ ᱱᱤᱛᱚᱝ ᱵᱟᱡᱟᱣᱮᱱ ᱜᱮᱭᱟ 8:30 ᱜᱟᱱ᱾ ᱟᱨ ᱚᱱᱠᱟ ᱜᱮ ᱧᱮᱞᱚᱜ ᱠᱟᱱᱟ᱾ ᱟᱨ ᱵᱮᱵᱤ, ᱜᱩᱰ ᱢᱚᱨᱱᱤᱝ᱾ ᱦᱟᱛᱚ ᱜᱩᱰᱟᱹ ᱩᱱᱟᱹᱜ ᱨᱮᱭᱟᱲ ᱠᱟᱱᱟ ᱛᱟᱢ, ᱦᱟᱛᱚ ᱩᱱᱟᱹᱜ ᱨᱮᱭᱟᱲ ᱠᱟᱱᱟ᱾ ᱪᱮᱫ ᱢᱮᱛᱟᱭ ᱢᱮ, ᱪᱮᱫ? ᱪᱮᱫ ᱪᱤᱠᱟᱹᱭᱮᱱᱟ? ᱵᱮᱵᱤ, ᱱᱚᱝᱠᱟ ᱢᱮᱱ ᱢᱮ, ᱪᱮᱫ ᱪᱤᱠᱟᱹᱭᱮᱱᱟ ᱟᱝᱠᱮᱞ? ᱦᱚᱸ, ᱪᱮᱫ ᱪᱤᱠᱟᱹᱭᱮᱱᱟ? ᱪᱤᱠᱟᱹᱭᱮᱱᱟ? ᱵᱷᱮᱨᱤ ᱜᱩᱰ᱾ ᱦᱳ, ᱥᱴᱨᱚᱝ ᱵᱮᱵᱤ᱾ ᱢᱟᱥᱮ, ᱪᱮᱫ ᱞᱮᱠᱟᱢ ᱡᱚᱢ ᱜᱚᱫᱮᱜᱼᱟ? Very good. Magic. Jump, jump. Okay. ᱚᱱᱛᱮ ᱨᱮ ᱯᱮᱸᱭᱟᱡᱽ ᱟᱲᱟᱜ ᱩᱛᱩ ᱦᱩᱭ ᱟᱠᱟᱱᱟ, ᱯᱮᱸᱭᱟᱡᱽ ᱟᱲᱟᱜ᱾ ᱱᱩᱭ ᱫᱚ ᱜᱤᱛᱤᱡ ᱟᱠᱟᱱᱟᱭ ᱛᱟᱞᱮ, ᱢᱟᱱᱮ ᱱᱚᱰᱮ ᱠᱚᱢᱵᱚᱲ ᱠᱚ ᱟᱹᱜᱩ ᱠᱟᱛᱮ ᱯᱩᱨᱟᱹ ᱟᱨᱟᱢ ᱥᱮ ᱜᱤᱛᱤᱡ ᱟᱠᱟᱱ ᱛᱮ ᱱᱚᱛᱮ ᱨᱮ ᱴᱤᱵᱷᱤ ᱠᱚᱭᱚᱜ ᱟᱠᱟᱫᱼᱟᱭ᱾ ᱱᱚᱛᱮ ᱨᱮ ᱤᱧ ᱱᱤᱛᱚᱜ ᱱᱚᱣᱟ ᱜᱤᱞᱟᱹᱥ ᱛᱤᱧ ᱱᱚᱣᱟ ᱠᱚᱵᱤᱧ ᱜᱮᱫᱮᱜᱼᱟ᱾ ᱮᱠᱞᱟ ᱜᱮ ᱫᱩᱲᱩᱵ ᱠᱟᱛᱮ, ᱟᱨ ᱵᱤᱴᱤ ᱛᱟᱠᱚ ᱫᱚ ᱦᱟᱱᱛᱮ ᱨᱮ ᱯᱩᱨᱟᱹ ᱮᱱᱮᱡ ᱡᱚᱝ ᱠᱟᱱᱟ ᱠᱚ᱾ ᱛᱮᱦᱮᱧ ᱥᱮᱛᱟᱜ ᱜᱮ ᱤᱧ ᱠᱷᱚᱱᱟᱜ ᱦᱩᱰᱤᱧᱤᱡ ᱵᱤᱴᱤ ᱦᱮᱡ ᱟᱠᱟᱱᱟᱭ, ᱥᱳ ᱩᱱᱤ ᱥᱟᱞᱟᱜ ᱮᱱᱮᱡ ᱡᱚᱝ ᱠᱟᱱᱟ ᱠᱤᱱ ᱩᱱᱠᱤᱱ ᱫᱚ᱾ ᱟᱨ ᱱᱚᱛᱮ ᱨᱮ ᱤᱧ ᱫᱚ ᱠᱚᱵᱤ ᱜᱮᱫ ᱟᱹᱧ, ᱠᱚᱵᱤ᱾ ᱟᱨ ᱢᱤᱫᱴᱟᱝ ᱡᱤᱱᱤᱥ ᱦᱚᱸ, ᱱᱚᱣᱟ ᱫᱚ ᱟᱞᱮ ᱚᱲᱟᱜ ᱠᱷᱚᱱᱟᱜ ᱟᱹᱜᱩ ᱛᱚᱨᱟ ᱞᱮᱫ ᱛᱟᱦᱮᱸ ᱫᱚ ᱦᱩᱭᱮᱱ ᱜᱮᱭᱟ᱾ ᱟᱨ ᱱᱚᱣᱟ ᱫᱚ ᱠᱟᱹᱣᱨᱟᱹ, ᱟᱨ ᱱᱚᱣᱟ ᱠᱟᱹᱣᱨᱟᱹ ᱥᱟᱞᱟᱜ ᱱᱩᱠᱩ ᱯᱮ ᱧᱮᱞ ᱫᱟᱲᱮᱭᱟᱠᱚ ᱠᱟᱱᱟ ᱨᱚᱦᱚᱲ ᱦᱟᱹᱠᱩ᱾ ᱥᱳ ᱠᱟᱹᱣᱨᱟᱹ ᱟᱨ ᱨᱚᱦᱚᱲ ᱦᱟᱹᱠᱩ ᱱᱟᱜ ᱤᱧ ᱩᱛᱩᱭ ᱞᱟᱹᱜᱤᱫ ᱱᱚᱣᱟ᱾ ᱤᱱᱟᱹ ᱛᱟᱭᱚᱢ ᱛᱮ ᱦᱟᱱᱟ ᱱᱟᱦᱟᱜ ᱩᱛᱩ ᱦᱩᱭᱩᱜᱼᱟ, ᱯᱚᱴᱚᱢ ᱠᱚᱵᱤ᱾ ᱥᱩᱱᱩᱢ, ᱵᱚᱰᱤ ᱞᱳᱥᱚᱱ ᱠᱤᱱ ᱚᱡᱚᱜᱚᱜ ᱠᱟᱱᱟ ᱚᱱᱛᱮ ᱨᱮ᱾ ᱟᱨ ᱱᱚᱰᱮ ᱟᱞᱮ ᱱᱩᱠᱩ ᱠᱚ ᱯᱩᱨᱟᱹ ᱠᱚ ᱢᱟᱱᱮ ᱢᱤᱫ ᱫᱷᱟᱣ ᱢᱤᱫ ᱫᱷᱟᱣ ᱫᱚ ᱯᱩᱨᱟᱹ ᱠᱚ ᱦᱟᱱᱛᱮ ᱠᱚ ᱫᱟᱹᱲ ᱵᱟᱲᱟᱭ ᱠᱟᱱ ᱠᱷᱟᱱ ᱟᱞᱮ ᱞᱮ ᱫᱟᱹᱲ ᱪᱟᱞᱟᱜ ᱠᱟᱱᱟᱞᱮ᱾ ᱱᱤᱛᱚᱜ ᱱᱩᱭ ᱜᱮ ᱜᱮᱨ ᱯᱩᱪᱩᱡ ᱠᱮᱫᱮᱭᱟ ᱠᱚ, ᱱᱚᱝᱠᱟᱱᱛᱮ ᱩᱰᱟᱹᱣ ᱪᱟᱞᱟᱣᱮᱱᱟᱭ ᱛᱟᱭ᱾ ᱵᱟᱝᱠᱷᱟᱱ ᱫᱚ ᱜᱟᱯᱟ ᱱᱤᱭᱩ ᱤᱭᱟᱨ ᱨᱮᱱᱟᱜ ᱯᱟᱨᱴᱤ ᱛᱟᱭ ᱠᱮᱱᱥᱮᱞ ᱠᱚᱜᱼᱟ᱾ ᱡᱟᱦᱟᱸ ᱠᱚᱨᱮ ᱠᱚ ᱜᱮᱨ ᱧᱟᱢ ᱟᱠᱟᱱᱟ ᱥᱮ ᱟᱢᱟᱜ᱾ ᱚᱠᱚᱭ ᱤᱧ? ᱤᱧ ᱫᱚ ᱵᱟᱠᱚ ᱜᱮᱨᱤᱧᱟ, ᱪᱤᱱᱦᱟᱹᱣ ᱠᱟᱫᱤᱧᱟ ᱠᱚ ᱱᱚᱣᱟ ᱚᱲᱟᱜ ᱨᱤᱱᱤᱡ ᱠᱟᱹᱱᱟᱹᱧ᱾ ᱪᱤᱱᱦᱟᱹᱣ ᱠᱟᱫᱤᱧᱟ ᱠᱚ᱾ ᱦᱚᱱᱩᱢᱟᱱ ᱞᱮᱠᱟ ᱤᱧ ᱫᱚ᱾ ᱦᱚᱱᱩᱢᱟᱱ ᱞᱮᱠᱟ ᱵᱟᱡᱮ᱾ ᱢᱤᱫ ᱫᱷᱟᱣ ᱱᱩᱭ ᱫᱚᱠᱚ ᱜᱮᱨ ᱫᱚᱠᱚ ᱜᱮᱨ ᱞᱮᱫᱮ ᱜᱮᱭᱟ ᱢᱮᱫ ᱨᱮ, ᱱᱟᱛᱮ ᱦᱚᱴᱚᱜ ᱥᱮᱫ ᱠᱚ ᱯᱷᱩᱞᱟᱹᱣ ᱞᱮᱱᱟ ᱵᱟᱪᱮ ᱰᱟᱠᱛᱟᱨ? ᱱᱚᱝᱠᱟ ᱱᱚᱝᱠᱟᱛᱮ ᱯᱩᱨᱟᱹ ᱢᱟᱨᱟᱝ ᱯᱷᱩᱞᱟᱹᱣ ᱞᱮᱱᱟᱭ ᱛᱟᱭ ᱛᱟᱦᱮᱸ ᱫᱚ ᱜᱮᱨ ᱛᱮ᱾ ᱚᱱᱟ ᱠᱷᱟᱹᱛᱤᱨ ᱞᱮ ᱢᱮᱱᱮᱫᱼᱟ ᱱᱩᱠᱩ ᱞᱮ ᱞᱟᱜᱟ ᱠᱚᱣᱟ ᱞᱮ, ᱵᱟᱴ ᱵᱟᱞᱮ ᱞᱟᱜᱟ ᱫᱟᱲᱮᱭᱟᱠᱚ ᱠᱟᱱᱟ᱾ ᱜᱚᱴᱟ ᱢᱮᱱᱟᱜ ᱠᱚᱣᱟ ᱦᱟᱱᱟ ᱯᱟᱥᱴᱟ ᱠᱚᱨᱮ᱾ ᱰᱚᱰᱷᱟᱜ ᱰᱚᱰᱷᱟᱜ ᱵᱟᱭ ᱧᱮᱞ ᱧᱟᱢ ᱩᱛᱟᱹᱨᱚᱜᱼᱟ, ᱚᱱᱠᱟ ᱩᱛᱟᱹᱨ ᱞᱮᱱᱟ᱾ ᱠᱟᱹᱣᱨᱟᱹ ᱱᱚᱰᱮ ᱩᱛᱩᱭᱮᱫ ᱟᱹᱧ, ᱠᱟᱹᱣᱨᱟᱹ ᱟᱨ ᱨᱚᱦᱚᱲ ᱦᱟᱹᱠᱩ᱾ ᱛᱚ ᱠᱚᱵᱤ ᱩᱛᱩ ᱟᱠᱟᱫ ᱞᱮ, ᱠᱚᱵᱤ ᱯᱚᱴᱚᱢ, ᱯᱮᱸᱭᱟᱡᱽ ᱟᱲᱟᱜ ᱢᱮᱱᱟᱜᱼᱟ, ᱫᱟᱠᱟ ᱪᱚᱸᱫᱟ ᱟᱠᱟᱱᱟ᱾ ᱱᱚᱰᱮ ᱵᱟᱥᱠᱮ ᱫᱟᱠᱟ, ᱯᱮᱸᱭᱟᱡᱽ ᱩᱛᱩ ᱟᱨ ᱱᱚᱰᱮ ᱫᱚ ᱨᱚᱦᱚᱲ ᱦᱟᱹᱠᱩ ᱟᱨ ᱩᱱᱠᱩ ᱡᱟᱦᱟᱸ ᱫᱚ ᱠᱟᱹᱣᱨᱟᱹ ᱟᱲᱟᱜ᱾ ᱯᱮᱸᱭᱟᱡᱽ ᱟᱲᱟᱜ ᱡᱚᱢ᱾ ᱵᱮᱵᱤ ᱦᱚᱸ ᱡᱚᱢᱟᱭ ᱛᱟᱞᱮ᱾ ᱠᱚ ᱮᱱᱮᱡ ᱡᱚᱝ ᱠᱟᱱᱟ ᱛᱟᱦᱮᱸ ᱫᱚ ᱵᱮᱰᱢᱤᱱᱴᱚᱱ᱾ ᱚᱠᱟ ᱛᱮᱯᱮ ᱪᱟᱞᱟᱣ ᱠᱟᱱᱟ? କୁଆଡ଼େ ଯାଇଥିଲ? ଯାକ କର୍ଟ ସେଠି ପଶେଇ ଦେଇଛନ୍ତି। ମୁଁ ଥୋଡ଼ି, ସେମାନେ ମାରିଛନ୍। ମତେ ଖାଲି ଦିଶୁଛି। ᱫᱮᱡᱚᱜ ᱢᱮ ᱫᱟᱨᱮ᱾ ᱫᱮᱡᱚᱜ ᱢᱮ᱾ ᱯᱷᱟᱴ ᱫᱚ ᱪᱮᱫ? ᱦᱟᱱᱮ ᱦᱟᱸᱰᱮ ᱪᱚᱜᱟ ᱟᱠᱟᱫᱮᱭᱟ ᱠᱚᱨᱠ᱾ ᱦᱟᱱᱮ᱾ ᱪᱮᱫ ᱞᱮᱫᱟ ᱨᱟᱠᱟᱵ ᱢᱮᱭᱟᱞᱮ? ᱞᱮᱣᱫᱟ ᱨᱟᱠᱟᱵ ᱢᱮᱭᱟᱞᱮ᱾ ᱡᱚᱛᱚ ᱦᱚᱲ ᱛᱮᱞᱮ ᱞᱮᱣᱫᱟ ᱢᱮᱭᱟ ᱱᱟᱦᱟᱜ ᱮᱢ ᱥᱮᱴᱮᱨ ᱩᱛᱟᱹᱨᱚᱜᱼᱟ᱾ ᱱᱚᱰᱮ ᱠᱚ ᱮᱱᱮᱡ ᱡᱚᱝ ᱠᱟᱱᱟ ᱛᱚ, ᱪᱮᱫ ᱪᱮᱛᱟᱱ ᱠᱚ ᱪᱚᱸᱜᱟ ᱟᱠᱟᱫᱮᱭᱟ, ᱚᱱᱛᱮ ᱰᱟᱹᱨ ᱟᱹᱜᱩ ᱠᱚ ᱪᱟᱞᱟᱣ ᱟᱠᱟᱱᱟ᱾ ᱟᱨᱮ ᱤᱭᱟᱹ, ᱦᱚᱸ, ᱦᱚᱸ, ᱟᱨ ᱠᱟᱹᱴᱤᱡ, ᱟᱨ ᱠᱟᱹᱴᱤᱡ᱾ ᱦᱚᱸ, ᱦᱚᱸ, ᱦᱚᱸ᱾ ᱦᱟᱱᱮ ᱚᱱᱟᱭ ᱨᱟᱹᱯᱩᱫ ᱠᱟᱫᱟ᱾ ᱦᱟᱱᱮ ᱦᱮᱡ ᱮᱱᱟᱭ, ᱧᱩᱨ ᱮᱱᱟᱭ, ᱦᱟᱱᱮ᱾ ᱵᱚᱰᱤ ᱵᱟᱞᱟ ᱯᱩᱨᱟ᱾ ᱚᱸᱰᱮ ᱛᱚᱨᱟ ᱦᱮᱸᱫᱮ ᱯᱩᱥᱤ᱾ ᱟᱞᱮ ᱚᱲᱟᱜ ᱨᱮ ᱱᱚᱣᱟ ᱥᱩᱨ ᱨᱮ ᱯᱩᱨᱟᱹ ᱦᱮᱸᱫᱮ ᱯᱩᱥᱤ ᱢᱮᱱᱟᱜ ᱠᱚᱣᱟ ᱥᱚᱠᱛᱚ᱾ ᱥᱩᱭᱴᱤ ᱧᱟᱢ ᱠᱟᱜ ᱠᱚ ᱠᱷᱟᱱᱮ ᱠᱩᱫᱟᱹᱣᱮᱫ ᱠᱚᱣᱟᱭ᱾ ᱚᱠᱟ ᱥᱮᱫ ᱪᱟᱞᱟᱣᱮᱱ ᱪᱚᱝ ᱦᱟᱱᱮ ᱦᱟᱱᱛᱮ᱾ ᱟᱨ ᱱᱤᱭᱟᱹ ᱵᱟᱨ ᱥᱤᱛᱩᱝ ᱠᱚ ᱥᱚᱸᱜᱮ ᱥᱚᱸᱜᱮ ᱜᱮ ᱪᱟᱵᱟᱜ ᱠᱟᱱᱟ᱾ ᱳᱭ ᱛᱟᱨᱟ ᱠᱚᱢᱲᱟᱧ ᱩᱨᱮᱜᱼᱟ, ᱦᱚᱞᱟ ᱟᱭᱳ ᱛᱟᱠᱚ ᱚᱲᱟᱜ ᱠᱷᱚᱱ ᱞᱮ ᱟᱹᱜᱩ ᱟᱠᱟᱫᱼᱟ ᱡᱟᱦᱟᱸ ᱠᱚᱢᱲᱟ᱾ ᱴᱩᱭᱤᱝᱠᱮᱞ ᱧᱮᱞ ᱢᱮ᱾ ᱟᱨ ᱚᱫᱟ ᱟᱠᱟᱱᱟ, ᱩᱱᱟᱹᱜ ᱥᱚᱠᱛᱚ ᱨᱮᱭᱟᱲ ᱠᱟᱱᱟ ᱚᱱᱠᱟ ᱨᱮᱦᱚᱸ᱾ ᱛᱟᱥᱮ ᱠᱮᱜ ᱟᱹᱧ᱾ ତାସେ କାହିଁ କରୁଛ ଏଟା? ᱛᱟᱥᱮ ᱠᱮᱜ ᱟᱹᱧ, ସ୍କ୍ରବ୍ କରିବି ୟାକୁ। ସ୍କ୍ରବ୍ ଭାବରେ ୟୁଜ୍ କରିବି ᱱᱚᱣᱟ ᱵᱮᱥ ᱴᱷᱤᱠ᱾ ᱟᱨ ᱜᱟᱯᱟ ᱢᱟ ᱱᱤᱭᱩ ᱤᱭᱟᱨ ᱠᱟᱱᱟ᱾ ᱟᱨ ᱜᱟᱯᱟ ᱫᱚ ᱟᱞᱮ ᱚᱲᱟᱜ ᱪᱟᱞᱟᱜ ᱟᱞᱮ ᱱᱟᱦᱟᱜ ᱯᱤᱠᱱᱤᱠ ᱢᱟᱱᱟᱣ ᱞᱟᱹᱜᱤᱫ ᱛᱮ ᱜᱟᱰᱟ ᱟᱲᱮ᱾ ᱜᱟᱰᱟ ᱟᱲᱮ᱾ ଚପଲ ଛିଣ୍ଡେଇଦେଲି, ଛିଣ୍ଡେଇଦେଲି ବାବାର। ବାବାର ଚପଲଟା ଛିଣ୍ଡି ᱵᱟᱢ ᱪᱟᱞᱟᱜᱼᱟ? ᱵᱟᱝ᱾ ᱯᱤᱠᱱᱤᱠ ᱵᱟᱢ ᱪᱟᱞᱟᱜᱼᱟ? ᱚᱠᱟᱛᱮ? ᱵᱟᱝᱟ, ᱛᱚᱵᱮ ᱟᱢ ᱵᱟᱢ ᱢᱮᱱ ᱟᱠᱟᱫᱼᱟ ᱯᱟᱯᱟ ᱞᱮᱠᱟ? ଭୁବନେଶ୍ୱର ନାଇଁ, ମୁଁ ଯିବି ପିକନିକ। ନା, ନା, ତୋତେ ନେ ᱪᱟᱞᱟᱜ ᱟᱢ ᱪᱮ ᱵᱟᱝ? ᱥᱟᱱᱛᱟᱲ ᱛᱮ ᱞᱟᱹᱭ ᱢᱮ ᱛᱚᱵᱮ ᱮᱱᱟᱝ᱾ ᱪᱟᱞᱟᱜ ᱟᱹᱧ᱾ ᱪᱟᱞᱟᱜ ᱟᱹᱧ᱾ ᱪᱮᱫ ᱠᱚᱢ ᱡᱚᱢᱟ? ᱪᱮᱫ ᱡᱤᱞ? ᱵᱤᱨᱭᱟᱱᱤ᱾ ᱵᱤᱨᱭᱟᱱᱤ? ᱪᱟᱞᱟᱜ ᱠᱟᱱᱟ ᱱᱤᱛᱚᱝ ᱜᱩᱯᱪᱩᱯ ᱟᱹᱜᱩ᱾ ᱪᱟᱞᱟᱜ ᱢᱮ ᱫᱩ᱾ ପଇସା ଦିଅ। ᱱᱚᱝᱠᱟ ᱛᱮᱜᱮ ᱢᱮᱱᱫᱟ ᱢᱮ, ᱮᱢᱟᱹᱧ ᱢᱮ᱾ ᱟᱝᱠᱮᱞ ᱢᱮᱛᱟᱭ ᱢᱮ ଦିଅ ମତେ। ନାଇଁ, ଅଙ୍କଲ ଦେବେନି। ଆରେ ଦେବେ, ଯା। ଚିହ୍ନିଛନ୍ତି ତୋତେ, ଯା। କୋଉ ଅଙ୍କଲ? ସେଇଠିକାର ସେ ବୁଢ଼ା ଅଙ୍କଲଟା। ନା। ᱱᱚᱝᱠᱟᱛᱮ ᱵᱟᱦᱟ ᱫᱟᱨᱮ ᱠᱚ ᱞᱟᱜᱟᱣ ᱠᱟᱜᱼᱟ ᱞᱮ᱾ ᱱᱚᱰᱮ ᱛᱟᱞᱮ ᱢᱟᱞᱦᱟᱱ ᱠᱚ ᱡᱚ ᱟᱠᱟᱱᱟ᱾ ᱦᱟᱱᱛᱮ ᱪᱮᱛᱟᱱ ᱥᱮᱫ ᱠᱚᱨᱮ ᱱᱩᱠᱩ ᱛᱤᱭᱳᱜ ᱦᱩᱭᱩᱜᱼᱟ ᱱᱟᱦᱟᱜ᱾ ᱵᱟᱵᱟ ᱨᱮ᱾ ᱱᱩᱠᱤᱱ ᱛᱟᱞᱮ ᱠᱤᱱ ᱚᱰᱚᱠᱮᱱᱟ ᱯᱤᱠᱱᱤᱠ ᱞᱟᱜᱟ ᱤᱭᱟᱹ ᱞᱟᱹᱜᱤᱫ᱾ ᱵᱩᱨᱩ ᱞᱟᱛᱟᱨ ᱪᱮ ᱜᱟᱰᱟ ᱞᱟᱛᱟᱨ? ᱚ ᱦᱚ, ମିଳିଗଲା। 10 ଟଙ୍କା ଆଣିବା। ᱱᱩᱠᱤᱱ ᱫᱚ ᱚᱴᱳ ᱛᱮ ᱪᱟᱞᱟᱜ ᱠᱟᱱᱟ ᱠᱤᱱ ᱚᱸᱰᱮ ᱟᱞᱮ ᱟᱹᱛᱩ ᱨᱤᱱᱤᱡ ᱵᱟᱹᱵᱩ ᱠᱚᱲᱟ ᱦᱚᱲ ᱥᱟᱞᱟᱜ᱾ ᱡᱟ, ᱡᱟ, ᱱᱩᱭ ᱢᱮᱱᱮᱫ ᱪᱟᱞᱟᱜ ᱟᱹᱧ ᱚᱱᱛᱮ ᱡᱟᱢᱫᱟ ᱵᱮᱵᱤ ᱡᱷᱤ ᱛᱟᱠᱚ ᱚᱲᱟᱜ᱾ ᱫᱩ ᱪᱟᱞᱟᱜ ᱢᱮ ᱩᱱᱠᱩ ᱥᱟᱞᱟᱜ᱾ ᱥᱟᱭᱠᱮᱞ ᱛᱮᱜᱮ ᱪᱟᱞᱟᱜ ᱢᱮ ᱫᱩ ᱟᱢ ᱫᱚ᱾ ᱴᱩᱭᱤᱝᱠᱤᱞ ᱛᱤᱠᱤᱱ ᱠᱤᱱ ᱪᱟᱞᱟᱣ ᱞᱮᱱᱟ ᱛᱟᱦᱮᱸ ᱫᱚ ᱜᱩᱯᱪᱩᱯ ᱡᱚᱢ ᱛᱮ, ᱟᱨ ᱤᱧ ᱢᱮᱛᱟᱫ ᱠᱤᱱᱟᱹᱧ ᱤᱧ ᱡᱚᱠᱷᱚᱱ ᱟᱹᱜᱩ ᱛᱚᱨᱟᱭ ᱵᱤᱱ ᱱᱟᱦᱟᱜ᱾ ᱟᱹᱜᱩ ᱠᱟᱜᱼᱟᱭ ᱴᱩᱭᱤᱝᱠᱤᱞ᱾ ᱡᱚᱢ ᱞᱟᱹᱜᱤᱫ ᱵᱚ ᱫᱮᱞᱟ ᱜᱩᱯᱪᱩᱯ᱾ ᱦᱚᱸ ᱜᱚ᱾ ᱱᱚᱛᱮ ᱨᱮᱫᱚ ᱴᱩᱭᱤᱝᱠᱤᱞ ᱜᱩᱯᱪᱩᱯ ᱟᱹᱜᱩ ᱠᱟᱛᱮᱫ ᱦᱮᱡ ᱥᱮᱴᱮᱨ ᱟᱠᱟᱱᱟᱭ᱾ ᱮᱠᱪᱩᱭᱮᱞᱤ ᱟᱡ ᱠᱟᱹᱠᱤ ᱥᱟᱞᱟᱜ ᱠᱤᱱ ᱪᱟᱞᱟᱣ ᱞᱮᱱᱟ ᱛᱟᱦᱮᱸ ᱫᱚ᱾ ᱱᱚᱣᱟ ᱟᱞᱮ ᱚᱲᱟᱜ ᱥᱩᱨ ᱨᱮᱜᱮ ᱛᱟᱦᱮᱸ ᱫᱚ ᱜᱩᱯᱪᱩᱯ ᱫᱚᱠᱟᱱ ᱛᱟᱦᱮᱸ ᱠᱟᱱᱟ᱾ ᱥᱳ ᱚᱸᱰᱮ ᱜᱮ ᱪᱟᱞᱟᱣ ᱠᱟᱛᱮᱫ ᱠᱤᱱ ᱟᱹᱜᱩ ᱠᱮᱜᱼᱟ ᱜᱩᱯᱪᱩᱯ, ᱟᱨ ᱱᱚᱛᱮ ᱨᱮᱫᱚ ᱡᱚᱢᱮᱜᱼᱟ ᱠᱚ ᱡᱚᱛᱚ ᱦᱚᱲ ᱢᱮᱥᱟ ᱠᱟᱛᱮᱫ, ᱟᱨ ᱤᱧ ᱢᱤᱫᱴᱟᱜ ᱡᱚᱢ ᱠᱮᱜᱼᱟᱹᱧ᱾ ᱛᱚ ᱱᱚᱛᱮ ᱴᱤᱵᱷᱤ ᱧᱮᱞ ᱧᱮᱞ ᱛᱮᱠᱤᱱ ᱡᱚᱡᱚᱢ ᱠᱟᱱᱟ ᱱᱚᱛᱮ ᱵᱟᱱᱟᱨ ᱵᱚᱭᱦᱟ᱾ ᱟᱨ ᱟᱹᱰᱤ ᱥᱤᱵᱤᱞ ᱛᱟᱦᱮᱸ ᱠᱟᱱᱟ ᱛᱟᱦᱮᱸᱫ ᱜᱩᱯᱪᱩᱯ, ᱥᱳ ᱤᱧ ᱦᱚᱸᱧ ᱴᱨᱟᱭ ᱜᱮᱞᱟ ᱠᱮᱜᱼᱟ᱾ ᱛᱚ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ? ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ᱾